ᱱᱮ ᱯᱳᱭᱞᱳ ᱫᱷᱟᱣ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱠᱩᱢᱩᱴᱟᱜ ᱥᱮᱨᱢᱟᱠᱤᱭᱟᱹ ᱡᱚᱢᱮᱞᱟᱭ ᱦᱩᱭ ᱞᱟᱹᱜᱤᱫᱚᱜ ᱠᱟᱱᱟ ᱯᱩᱨᱩᱞᱤᱭᱟᱹ ᱡᱮᱞᱟ ᱨᱮᱱᱟᱜ ᱵᱚᱞᱞᱟᱢᱯᱩᱨ ᱨᱮ᱾ ᱞᱟᱹᱭ ᱛᱚᱨᱟ ᱞᱟᱹᱠᱛᱤ ᱠᱟᱱᱟ, ᱫᱤᱥᱚᱢ ᱢᱩᱫᱽᱨᱮ ᱥᱟᱶᱦᱮᱫ ᱨᱮᱭᱟᱜ ᱠᱷᱚᱛ ᱡᱟᱭᱜᱟ ᱥᱮ ᱠᱷᱚᱛ ᱢᱟᱫᱮ ᱜᱮ ᱦᱩᱭᱩᱜ ᱠᱟᱱᱟ ᱯᱩᱨᱩᱞᱤᱭᱟᱹ ᱡᱮᱞᱟ᱾ ᱚᱱᱟ ᱡᱮᱞᱟ ᱠᱷᱚᱱᱟᱜ ᱟᱹᱰᱤ ᱜᱟᱱ ᱚᱱᱚᱞᱤᱭᱟᱹ, ᱚᱱᱚᱬᱦᱤᱭᱟᱹ, ᱯᱟᱛᱷᱟᱢ ᱥᱟᱯᱲᱟᱣ ᱠᱚ ᱢᱮᱱᱟᱜ ᱟᱠᱟᱫ ᱠᱚᱣᱟ᱾ ᱠᱚᱵᱤ ᱥᱟᱨᱚᱫᱟ ᱯᱨᱚᱥᱟᱫᱽ ᱠᱤᱥᱠᱩ ᱴᱚᱴᱠᱚ ᱢᱚᱞᱚᱝ ᱫᱚ ᱯᱩᱨᱩᱞᱤᱭᱟᱹ ᱡᱮᱞᱟ ᱨᱮᱱ ᱜᱮ᱾ ᱜᱚᱢᱚᱥᱛᱟ ᱯᱨᱚᱥᱟᱫᱽ ᱥᱚᱨᱮᱱ, ᱛᱮᱛᱨᱮ ᱯᱟᱛᱷᱟᱢ ᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ, ᱥᱤᱞᱤ ᱯᱟᱛᱷᱟᱢ ᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱥᱟᱶᱛᱮ ᱟᱹᱰᱤ ᱟᱭᱢᱟ ᱚᱱᱚᱞᱤᱭᱟᱹ ᱟᱨ ᱯᱩᱛᱷᱤ ᱯᱟᱛᱷᱟᱢ ᱩᱪᱷᱟᱹᱱᱚᱜ ᱠᱟᱱᱟ ᱯᱩᱨᱩᱞᱤᱭᱟᱹ ᱡᱮᱞᱟ ᱠᱷᱚᱱ ᱜᱮ᱾ ᱯᱟᱨᱚᱢᱮᱱ 11 ᱮᱯᱨᱤᱞ ᱵᱚᱞᱚᱨᱟᱢᱯᱩᱨ ᱨᱮᱭᱟᱜ ᱜᱳᱯ ᱵᱷᱚᱵᱚᱱ ᱨᱮ ᱯᱳᱭᱞᱳ ᱥᱟᱯᱲᱟᱣ ᱞᱟᱹᱭ ᱛᱮᱱᱟᱜ ᱫᱩᱯᱲᱩᱵ ᱦᱩᱭ ᱟᱠᱟᱱᱟ᱾ ᱚᱸᱰᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱚᱪᱷᱤᱢ ᱵᱟᱝᱞᱟ ᱪᱟᱸᱜᱟ ᱯᱟᱨᱥᱮᱛ ᱢᱟᱱᱚᱛᱟᱱ ᱴᱤ ᱥᱤ ᱵᱟᱥᱠᱮ, ᱥᱩᱛᱨᱮᱛ ᱫᱤᱡᱚᱯᱚᱫᱚ ᱦᱟᱸᱥᱫᱟ ᱥᱟᱶᱛᱮ ᱟᱹᱰᱤᱜᱟᱱ ᱚᱱᱚᱞᱤᱭᱟᱹ, ᱚᱱᱚᱬᱦᱤᱭᱟᱹ ᱥᱮ ᱥᱟᱯᱲᱟᱣ ᱠᱚᱢᱤᱴᱤ ᱦᱚᱸ ᱥᱮᱞᱮᱫ ᱠᱚ ᱛᱟᱦᱮᱸ ᱠᱟᱱᱟ᱾ ᱪᱚᱞᱚ ᱮᱱᱠᱷᱟᱱ ᱜᱟᱶᱛᱟ ᱨᱮᱱ ᱥᱩᱛᱨᱮᱛᱟᱜ ᱢᱚᱪᱟ ᱠᱷᱚᱱ ᱜᱮ ᱥᱟᱯᱲᱟᱣ ᱵᱟᱠᱷᱨᱟ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱡᱚᱦᱟᱨ᱾ ᱦᱚᱞᱟ 11 ᱮᱯᱨᱤᱞ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱥᱟᱠᱷᱟ ᱨᱮᱱᱟᱜ ᱫᱟᱨᱟᱭ ᱠᱟᱱ ᱦᱮᱞᱢᱮᱞ, ᱢᱮᱱᱫᱚ ᱱᱚᱣᱟ 2024 ᱥᱟᱞ ᱨᱮᱱᱟᱜ ᱡᱟᱦᱟᱸ ᱦᱮᱞᱢᱮᱞ ᱦᱩᱭᱩᱜᱼᱟ, ᱟᱨ ᱚᱱᱟ ᱵᱟᱠᱷᱨᱟ ᱵᱚᱞᱚᱨᱟᱢᱯᱩᱨ ᱵᱟᱡᱟᱨ ᱨᱮᱭᱟᱜ ᱦᱳᱴᱮᱞ ᱨᱮ ᱢᱤᱫᱴᱤᱱ ᱜᱟᱞᱢᱟᱨᱟᱣ ᱛᱟᱦᱮᱸ ᱠᱟᱱᱟ᱾ ᱟᱨ ᱚᱱᱟ ᱜᱟᱞᱢᱟᱨᱟᱣ ᱨᱮ ᱫᱟᱨᱟᱭ ᱠᱟᱱ ᱦᱮᱞᱢᱮᱞ ᱱᱟᱭᱛᱮ ᱱᱟᱯᱟᱭ ᱛᱮ ᱦᱩᱭ ᱦᱚᱪᱚ ᱞᱟᱹᱜᱤᱫ ᱛᱮ ᱚᱸᱰᱮ ᱢᱤᱫᱴᱤᱱ ᱟᱛᱟᱝ ᱫᱟᱨᱟᱢ ᱠᱚᱢᱤᱴᱤ ᱛᱮᱭᱟᱨ ᱮᱱᱟ᱾ ᱟᱛᱟᱝ ᱫᱟᱨᱟᱢ ᱠᱚᱢᱤᱴᱤ ᱨᱮ ᱠᱚ ᱦᱮᱡ ᱮᱱᱟ, ᱚᱱᱟ ᱚᱸᱰᱮ ᱨᱮᱱ ᱜᱮ ᱟᱵᱚ ᱵᱚᱱ ᱧᱟᱢ ᱠᱮᱫᱟ ᱯᱨᱮᱥᱤᱰᱮᱱᱴ ᱞᱮᱠᱟᱛᱮ ᱯᱚᱫᱚᱠ ᱪᱚᱱᱫᱨᱚ ᱢᱟᱹᱡᱷᱤ, ᱵᱷᱟᱭᱤᱥ ᱯᱨᱮᱥᱤᱰᱮᱱᱴ ᱰᱚᱠᱴᱚᱨ ᱡᱚᱞᱚᱫᱷᱚᱨ ᱠᱚᱨᱢᱚᱠᱟᱨ, ᱟᱨ ᱢᱤᱫᱴᱤᱡ ᱵᱷᱟᱭᱤᱥ ᱯᱨᱮᱥᱤᱰᱮᱱᱴ ᱨᱚᱵᱤᱱᱫᱨᱚᱱᱟᱛᱷ ᱦᱮᱢᱵᱨᱚᱢ, ᱥᱮᱠᱨᱮᱴᱟᱨᱤ ᱱᱚᱨᱚᱦᱚᱨᱤ ᱦᱮᱢᱵᱨᱚᱢ, ᱟᱨ ᱮᱥᱤᱥᱴᱮᱱᱴ ᱥᱮᱠᱨᱮᱴᱟᱨᱤ ᱥᱚᱯᱚᱱ ᱦᱮᱢᱵᱨᱚᱢ, ᱟᱨ ᱜᱚᱱᱮᱥ ᱢᱟᱨᱟᱱᱰᱤ, ᱟᱨ ᱥᱚᱧᱡᱚᱭ ᱴᱩᱰᱩ᱾ ᱴᱨᱮᱡᱟᱨᱟᱨ ᱫᱚ ᱱᱚᱰᱮ ᱪᱚᱱᱫᱨᱚ ᱦᱮᱢᱵᱨᱚᱢ, ᱮᱥᱤᱥᱴᱮᱱᱴ ᱴᱨᱮᱡᱟᱨᱟᱨ ᱦᱩᱭᱩᱜ ᱠᱟᱱᱟ ᱨᱚᱵᱤᱞᱟᱞ ᱢᱟᱱᱰᱤ, ᱟᱨ ᱢᱤᱫᱴᱤᱡ ᱮᱥᱤᱥᱴᱮᱱᱴ ᱴᱨᱮᱡᱟᱨᱟᱨ ᱥᱤᱛᱮᱱ ᱢᱟᱱᱰᱤ᱾ ᱚᱱᱟ ᱥᱟᱶ ᱥᱟᱶᱛᱮ ᱟᱨᱚ ᱵᱮᱥ ᱠᱤᱪᱷᱩ ᱮᱠᱡᱤᱠᱤᱭᱩᱴᱤᱵᱷ ᱠᱚᱢᱤᱴᱤ ᱨᱮᱱ ᱢᱮᱢᱵᱟᱨ ᱠᱚᱠᱚ ᱛᱟᱦᱮᱸ ᱠᱟᱱ ᱛᱟᱵᱚᱣᱟ᱾ ᱟᱨ ᱱᱩᱠᱩ ᱟᱛᱮᱫ ᱜᱮ ᱫᱟᱨᱟᱭ ᱠᱟᱱ ᱫᱤᱱ ᱨᱮᱱᱟᱝ ᱡᱟᱦᱟᱸ ᱥᱟᱵ ᱠᱚᱢᱤᱴᱤ, ᱚᱱᱟ ᱥᱟᱵ ᱠᱚᱢᱤᱴᱤ ᱠᱚ ᱛᱮᱭᱟᱨᱚᱜᱼᱟ᱾ ᱟᱨ ᱱᱩᱠᱩ ᱠᱚ ᱫᱩᱲᱩᱵ ᱛᱮ ᱥᱟᱵ ᱠᱚᱢᱤᱴᱤ ᱠᱚ ᱵᱮᱨᱮᱫ ᱛᱟᱵᱚᱱᱟ᱾ ᱟᱨ ᱟᱭᱢᱟ ᱫᱤᱱ ᱠᱷᱚᱱ ᱜᱮ ᱱᱚᱜᱼᱚᱭ ᱛᱮᱦᱮᱧ 88 ᱥᱟᱞ ᱠᱷᱚᱱ ᱚᱱᱚᱞᱤᱭᱟᱹ ᱜᱟᱶᱛᱟ ᱦᱮᱞᱢᱮᱞ ᱦᱩᱭ ᱦᱤᱡᱩᱜ ᱠᱟᱱᱟ, ᱢᱮᱱᱠᱷᱟᱱ ᱯᱩᱨᱩᱞᱤᱭᱟᱹ ᱡᱮᱞᱟ ᱨᱮᱫᱚ ᱱᱮᱜᱮ ᱯᱳᱭᱞᱳ ᱟᱵᱚ ᱚᱱᱚᱞᱤᱭᱟᱹ ᱜᱟᱶᱛᱟᱣᱟᱜ ᱦᱮᱞᱢᱮᱞ ᱦᱩᱭᱩᱜᱼᱟ, ᱯᱚᱪᱷᱤᱢ ᱵᱟᱝᱞᱟ ᱯᱚᱱᱚᱛ ᱪᱟᱸᱜᱟᱣᱟᱜ᱾ ᱚᱸᱰᱮ ᱫᱚ ᱮᱠᱮᱱ ᱯᱚᱱᱚᱛ ᱪᱟᱸᱜᱟ ᱥᱩᱢᱩᱝ ᱫᱚ ᱵᱟᱝ, ᱡᱟᱦᱟᱸ ᱫᱚ ᱥᱮᱱᱴᱨᱟᱞᱟᱜ ᱦᱚᱸ ᱚᱸᱰᱮ ᱯᱩᱨᱩᱞᱤᱭᱟᱹ ᱡᱮᱞᱟ ᱨᱮᱫᱚ ᱦᱮᱞᱢᱮᱞ ᱵᱟᱝ ᱦᱩᱭ ᱠᱟᱱᱟ᱾ ᱟᱨ ᱯᱩᱨᱩᱞᱤᱭᱟᱹ ᱡᱮᱞᱟ ᱫᱚ ᱢᱤᱫᱴᱮᱱ ᱱᱚᱝᱠᱟᱱ ᱡᱮᱞᱟ ᱠᱟᱱᱟ, ᱡᱟᱦᱟᱸ ᱫᱚ ᱟᱵᱚ ᱥᱟᱱᱛᱟᱲᱟᱜ ᱯᱤᱴᱷᱚᱥᱛᱷᱟᱱ ᱢᱮᱱᱢᱟ, ᱡᱟᱦᱟᱸ ᱫᱚ ᱟᱡᱳᱫᱤᱭᱟᱹ ᱵᱩᱨᱩ, ᱡᱟᱦᱟᱸ ᱨᱮ ᱟᱡᱳᱫᱤᱭᱟᱹ ᱵᱩᱨᱩ ᱢᱮᱱᱟᱜᱼᱟ, ᱡᱟᱦᱟᱸ ᱨᱮ ᱛᱮᱞᱠᱩᱯᱤ ᱵᱟᱨᱱᱤ ᱢᱮᱱᱟᱜᱼᱟ, ᱡᱟᱦᱟᱸ ᱨᱮ ᱪᱟᱠᱚᱞᱛᱟᱹᱲᱤ ᱪᱷᱟᱛᱟ ᱢᱮᱱᱟᱜᱼᱟ, ᱟᱨ ᱡᱟᱦᱟᱸ ᱨᱮᱫᱚ ᱯᱟᱹᱨᱥᱤ ᱥᱟᱶᱦᱮᱫ ᱞᱟᱲᱟᱣᱱᱟ ᱫᱚ ᱟᱹᱰᱤ ᱥᱮᱫᱟᱭ ᱠᱷᱚᱱ, ᱟᱵᱚ ᱥᱟᱱᱛᱟᱲᱤ ᱯᱟᱹᱨᱥᱤ ᱥᱟᱶᱦᱮᱫ ᱞᱟᱲᱟᱣᱱᱟ ᱟᱹᱰᱤ ᱥᱮᱫᱟᱭ ᱠᱷᱚᱱ ᱜᱮ ᱟᱹᱰᱤ ᱠᱟᱡᱟᱠ ᱛᱮ ᱦᱩᱭ ᱪᱟᱞᱟᱜ ᱠᱟᱱᱟ᱾ ᱟᱛᱷᱟᱢ ᱯᱟᱛᱷᱟᱢ ᱚᱸᱰᱮ ᱠᱷᱚᱱ ᱩᱪᱷᱟᱹᱱᱚᱜ ᱠᱟᱱᱟ᱾ ᱟᱛᱷᱟᱢ ᱚᱱᱚᱞᱤᱭᱟᱹ ᱚᱸᱰᱮ ᱢᱮᱱᱟᱜ ᱠᱚᱣᱟ, ᱱᱟᱣᱟ ᱱᱟᱣᱟ ᱠᱚ ᱛᱮᱭᱟᱨ ᱨᱟᱠᱟᱵᱚᱜ ᱠᱟᱱᱟ᱾ ᱟᱨ ᱱᱚᱜᱼᱚᱭ ᱡᱟᱦᱟᱸ ᱛᱮᱦᱮᱧ ᱚᱱᱚᱞᱤᱭᱟᱹ ᱜᱟᱶᱛᱟ ᱨᱮᱱᱟᱝ ᱡᱟᱦᱟᱸ ᱦᱮᱞᱢᱮᱞ ᱦᱩᱭ ᱞᱟᱹᱜᱤᱫᱚᱜ ᱠᱟᱱ ᱫᱚ, ᱱᱚᱣᱟ ᱚᱱᱚᱞᱤᱭᱟᱹ ᱜᱟᱶᱛᱟ ᱨᱮᱦᱚᱸ ᱯᱩᱨᱩᱞᱤᱭᱟᱹ ᱨᱮᱱ ᱦᱚᱲᱟᱜ ᱚᱱᱟ ᱵᱮᱨᱮᱫ ᱨᱮ ᱟᱭᱢᱟ ᱮᱱᱮᱢ ᱢᱮᱱᱟᱜ ᱛᱟᱠᱚᱣᱟ᱾ ᱟᱨ ᱛᱮᱦᱮᱧ ᱚᱱᱟ ᱦᱩᱭ ᱥᱟᱹᱨᱤᱜ ᱠᱟᱱᱟ, ᱢᱟᱱᱮ ᱟᱹᱰᱤ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱚᱱᱟ ᱚᱱᱚᱞᱤᱭᱟᱹ ᱜᱟᱶᱛᱟ ᱦᱮᱞᱢᱮᱞ ᱚᱱᱟ ᱯᱩᱨᱩᱞᱤᱭᱟᱹ ᱡᱮᱞᱟ ᱨᱮ ᱦᱩᱭᱩᱜ ᱞᱟᱹᱜᱤᱫᱚᱜ ᱠᱟᱱᱟ᱾ ᱟᱨ ᱚᱸᱰᱮᱱᱟᱜ ᱜᱟᱞᱢᱟᱨᱟᱣ ᱨᱮ ᱟᱭᱢᱟ ᱜᱮ ᱚᱱᱟ ᱥᱩᱨ ᱥᱩᱯᱩᱨ ᱨᱮᱱ ᱚᱱᱚᱞᱤᱭᱟᱹ ᱠᱚ ᱡᱟᱣᱨᱟ ᱞᱮᱱ ᱛᱟᱵᱚᱣᱟ᱾ ᱚᱸᱰᱮᱱᱟᱜ ᱟᱹᱰᱤ ᱢᱟᱨᱮ ᱠᱞᱟᱵᱽ, ᱡᱟᱦᱟᱸ ᱫᱚ ᱵᱚᱞᱚᱨᱟᱢᱯᱩᱨ ᱨᱮᱱᱟᱝ ᱡᱟᱦᱟᱸ ᱠᱷᱮᱨᱣᱟᱞ ᱠᱞᱟᱵᱽ, ᱚᱱᱟ ᱨᱮᱱ ᱟᱹᱰᱤ ᱢᱟᱨᱮ ᱢᱟᱨᱮ ᱨᱚᱥᱤᱠ ᱠᱚ ᱥᱮᱴᱮᱨ ᱞᱮᱱᱟ᱾ ᱡᱟᱦᱟᱸ ᱫᱚ ᱚᱱᱟ ᱠᱞᱟᱵᱽ ᱠᱷᱚᱱ ᱜᱮ ᱜᱚᱰᱮᱛ ᱯᱟᱛᱷᱟᱢ ᱡᱟᱦᱟᱸ ᱩᱪᱷᱟᱹᱱᱚᱜ ᱠᱟᱱ ᱛᱟᱦᱮᱸ ᱠᱟᱱᱟ, ᱡᱟᱦᱟᱸ ᱫᱚ ᱩᱱ ᱥᱚᱢᱚᱭ ᱨᱮᱱ ᱥᱟᱥᱟᱯᱲᱟᱣᱤᱡ ᱛᱟᱦᱮᱸ ᱠᱟᱱᱟ ᱟᱵᱚ ᱰᱚᱢᱟᱱ ᱦᱟᱸᱥᱫᱟ, ᱚᱱᱟ ᱱᱮᱛᱟᱨ ᱦᱚᱸ ᱩᱪᱷᱟᱹᱱᱚᱜ ᱠᱟᱱ ᱜᱮᱭᱟ᱾ ᱟᱨ ᱟᱹᱰᱤ ᱱᱟᱯᱟᱭ ᱥᱟᱲᱟ ᱧᱟᱢᱚᱜ ᱠᱟᱱᱟ᱾ ᱚᱱᱟ ᱠᱚᱨᱮᱱ ᱚᱱᱚᱞᱤᱭᱟᱹ ᱠᱚ ᱟᱹᱰᱤ ᱨᱟᱹᱥᱠᱟᱹ ᱠᱚ ᱵᱩᱡᱷᱟᱹᱣ ᱠᱟᱫᱟ ᱡᱮ ᱟᱭᱢᱟ ᱫᱤᱱ ᱵᱟᱫᱽ ᱨᱮ ᱛᱮᱦᱮᱧ ᱚᱸᱰᱮ ᱚᱱᱚᱞᱤᱭᱟᱹ ᱜᱟᱶᱛᱟ ᱦᱮᱞᱢᱮᱞ ᱦᱩᱭᱩᱜ ᱠᱟᱱᱟ᱾ ᱟᱨ ᱟᱹᱰᱤ ᱨᱟᱹᱥᱠᱟᱹ ᱮᱱᱦᱤᱞᱳᱜ ᱡᱟᱭᱜᱟ ᱠᱚ ᱧᱮᱞ ᱵᱟᱲᱟ ᱦᱩᱭ ᱠᱟᱱᱟ᱾ ᱛᱟᱭᱚᱢ ᱫᱟᱨᱟᱢ ᱟᱵᱚ ᱵᱚᱱ ᱵᱟᱰᱟᱭ ᱫᱟᱲᱮᱭᱟᱜᱼᱟ ᱦᱟᱸᱜ ᱛᱤᱥ ᱠᱚᱛᱮ ᱦᱩᱭᱩᱜᱼᱟ᱾ ᱢᱚᱱᱮ ᱦᱚᱭ ᱱᱚᱝᱠᱟ ᱢᱤᱫᱴᱮᱱ ᱜᱟᱞᱢᱟᱨᱟᱣ ᱦᱮᱡ ᱟᱠᱟᱱᱟ, ᱱᱚᱵᱷᱮᱢᱵᱚᱨ ᱨᱮᱱᱟᱜ ᱯᱷᱟᱥᱴ ᱩᱭᱤᱠ ᱥᱮᱫ ᱜᱮ ᱦᱟᱸᱜ ᱱᱚᱣᱟ ᱦᱮᱞᱢᱮᱞ ᱫᱚ ᱦᱩᱭᱩᱜᱼᱟ᱾ ᱚᱱᱟ ᱫᱚ ᱟᱵᱟᱨ ᱛᱟᱭᱚᱢ ᱛᱮᱵᱚᱱ ᱵᱟᱰᱟᱭ ᱧᱟᱢ ᱫᱟᱲᱮᱭᱟᱜᱼᱟ᱾ ᱟᱥᱚᱜ ᱠᱟᱱᱟᱞᱮ, ᱟᱞᱮ ᱚᱱᱚᱞᱤᱭᱟᱹ ᱜᱟᱶᱛᱟ ᱯᱟᱦᱴᱟ ᱠᱷᱚᱱ ᱥᱮ ᱚᱸᱰᱮ ᱟᱛᱟᱝ ᱫᱟᱨᱟᱢ ᱠᱚᱢᱤᱴᱤ ᱯᱟᱦᱴᱟ ᱠᱷᱚᱱ ᱱᱮ ᱦᱟᱹᱵᱤᱡ ᱛᱮ ᱡᱟᱦᱟᱸ ᱛᱤᱱᱟᱹᱜ ᱥᱮᱱᱮᱞᱮᱫ ᱦᱩᱭ ᱠᱟᱱᱟ, ᱚᱱᱟ ᱠᱷᱚᱱ ᱫᱚ ᱟᱹᱰᱤ ᱟᱭᱢᱟ ᱚᱱᱚᱞᱤᱭᱟᱹ ᱠᱚ ᱥᱮᱞᱮᱫᱚᱜᱼᱟ, ᱟᱹᱰᱤ ᱟᱭᱢᱟ ᱰᱮᱞᱤᱜᱮᱴ ᱠᱚ ᱥᱮᱞᱮᱫᱚᱜᱼᱟ᱾ ᱟᱨ ᱱᱚᱣᱟ ᱟᱥ ᱵᱩᱡᱷᱟᱹᱜ ᱠᱟᱱᱟ ᱥᱮ ᱚᱱᱟ ᱮᱞᱟᱠᱟ ᱨᱮᱱ ᱦᱚᱲᱟᱜ ᱱᱚᱝᱠᱟᱱ ᱢᱤᱫᱴᱤᱡ ᱨᱟᱹᱥᱠᱟᱹ ᱱᱤᱛ ᱠᱷᱚᱱ ᱜᱮ ᱚᱱᱟ ᱨᱮᱱᱟᱜ ᱥᱟᱯᱲᱟᱣ ᱪᱟᱞᱟᱜ ᱠᱟᱱᱟ᱾ ᱱᱚᱵᱷᱮᱢᱵᱚᱨ ᱟᱭᱢᱟ ᱫᱮᱨᱤ ᱜᱮᱭᱟ, ᱮᱱ ᱨᱮᱦᱚᱸ ᱚᱸᱰᱮ ᱟᱛᱟᱝ ᱫᱟᱨᱟᱢ ᱠᱚᱢᱤᱴᱤ ᱱᱤᱛᱚᱜ ᱠᱷᱚᱱ ᱜᱮ ᱠᱟᱹᱢᱤ ᱠᱚ ᱮᱛᱚᱦᱚᱵ ᱟᱠᱟᱫᱟ᱾ ᱟᱥᱚᱜ ᱟᱹᱧ ᱟᱹᱰᱤ ᱟᱭᱢᱟ ᱚᱱᱚᱞᱤᱭᱟᱹ ᱠᱚ ᱥᱮᱴᱮᱨᱚᱜᱼᱟ᱾ ᱟᱨ ᱟᱯᱮ ᱦᱚᱸ ᱛᱮᱭᱟᱨᱚᱜ ᱛᱟᱵᱚᱱ ᱯᱮ᱾ ᱟᱨ ᱟᱥᱚᱠᱟᱭᱛᱮ ᱚᱸᱰᱮ ᱯᱮ ᱥᱮᱴᱮᱨᱚᱜ ᱛᱟᱵᱚᱣᱟ᱾ ᱟᱨ ᱱᱟᱭᱛᱮ ᱱᱟᱯᱟᱭ ᱛᱮ ᱱᱮᱥᱟᱜ ᱦᱮᱞᱢᱮᱞ, ᱡᱟᱦᱟᱸ ᱫᱚ ᱢᱤᱫᱴᱤᱡ ᱯᱩᱨᱩᱞᱤᱭᱟᱹ ᱨᱮᱱᱟᱝ ᱟᱵᱚᱣᱟᱜ ᱥᱟᱱᱛᱟᱲᱟᱜ ᱡᱟᱦᱟᱸ ᱜᱚᱨᱚᱵᱽ, ᱚᱱᱠᱟᱱ ᱜᱮ ᱢᱤᱫᱴᱤᱱ ᱜᱚᱨᱚᱵᱟᱱ ᱦᱮᱞᱢᱮᱞ ᱵᱚᱱ ᱦᱩᱭ ᱦᱚᱪᱚᱭᱟ, ᱱᱚᱣᱟ ᱟᱞᱮ ᱚᱱᱚᱞᱤᱭᱟᱹ ᱜᱟᱶᱛᱟ ᱠᱷᱚᱱ ᱟᱥ ᱞᱮ ᱫᱚᱦᱚᱭᱮᱫᱟ᱾ ᱢᱟ ᱮᱱᱠᱷᱟᱱ ᱟᱪᱪᱷᱟ, ᱱᱟᱥᱮᱱᱟᱜ ᱠᱟᱹᱴᱤᱡ ᱞᱟᱹᱭ ᱛᱟᱞᱟᱝ ᱢᱮ, ᱦᱚᱨ ᱫᱤᱥᱟᱹ ᱠᱟᱹᱴᱤᱡ ᱞᱟᱹᱭᱟᱜ ᱢᱮ᱾ ᱦᱚᱨ ᱫᱤᱥᱟᱹ ᱫᱚ ᱴᱨᱮᱱ ᱛᱮ ᱟᱵᱚ ᱵᱚᱱ ᱥᱮᱱ ᱫᱟᱲᱮᱭᱟᱜᱼᱟ᱾ ᱠᱷᱚᱲᱚᱜᱽᱯᱩᱨ ᱦᱟᱣᱲᱟ ᱠᱷᱚᱱ ᱡᱟᱦᱟᱸ ᱴᱨᱮᱱ ᱠᱚ ᱪᱟᱞᱟᱜ ᱠᱟᱱᱟ, ᱱᱚᱰᱮ ᱴᱟᱴᱟ ᱠᱷᱚᱱ ᱯᱩᱨᱩᱞᱤᱭᱟᱹ ᱡᱟᱦᱟᱸ ᱟᱥᱟᱱᱥᱳᱞ ᱥᱮᱫ ᱛᱮ ᱡᱟᱦᱟᱸ ᱪᱟᱞᱟᱜ ᱠᱟᱱᱟ, ᱚᱱᱟᱛᱮ ᱵᱚᱨᱟᱵᱷᱩᱢ ᱥᱴᱮᱥᱚᱱ, ᱟᱨ ᱟᱥᱟᱱᱥᱳᱞ ᱠᱷᱚᱱ ᱡᱟᱦᱟᱸ ᱴᱟᱴᱟ ᱦᱤᱡᱩᱜ ᱠᱟᱱ, ᱚᱱᱟᱛᱮ ᱵᱚᱨᱟᱵᱷᱩᱢ ᱥᱴᱮᱥᱚᱱ᱾ ᱚᱱᱟ ᱥᱴᱮᱥᱚᱱ ᱠᱷᱚᱱ ᱜᱮ, ᱚᱱᱟ ᱥᱴᱮᱥᱚᱱ ᱡᱟᱯᱟᱜ ᱨᱮᱜᱮ ᱟᱵᱚ ᱵᱚᱨᱟ ᱵᱟᱡᱟᱨ, ᱡᱟᱦᱟᱸ ᱵᱚᱞᱚᱨᱟᱢᱯᱩᱨ, ᱚᱱᱟ ᱵᱚᱞᱚᱨᱟᱢᱯᱩᱨ ᱵᱚᱱ ᱪᱟᱞᱟᱣ ᱫᱟᱲᱮᱭᱟᱜ ᱠᱟᱱᱟ᱾ ᱟᱨ ᱵᱚᱞᱚᱨᱟᱢᱯᱩᱨ ᱧᱩᱛᱩᱢ ᱛᱮ ᱥᱴᱮᱥᱚᱱ ᱫᱚ ᱚᱱᱟ ᱵᱚᱨᱟᱵᱷᱩᱢ ᱥᱴᱮᱥᱚᱱ ᱨᱮᱜᱮ ᱯᱷᱮᱰᱚᱜ ᱞᱟᱜᱟᱣ ᱵᱚᱱᱟ᱾ ᱟᱨ ᱵᱟᱥ ᱛᱮᱵᱚᱱ ᱥᱮᱱ ᱫᱟᱲᱮᱭᱟᱜᱼᱟ ᱯᱩᱨᱩᱞᱤᱭᱟᱹ ᱥᱮᱫ ᱠᱷᱚᱱ, ᱵᱚᱨᱟ ᱵᱟᱡᱟᱨ ᱥᱮᱫ ᱠᱷᱚᱱ, ᱠᱟᱴᱤᱱ ᱥᱮᱫ ᱠᱷᱚᱱ, ᱴᱟᱴᱟ ᱥᱮᱫ ᱠᱷᱚᱱ, ᱡᱚᱛᱚ ᱥᱮᱫ ᱛᱮᱜᱮ ᱚᱱᱟ ᱫᱚ ᱡᱳᱜᱟᱡᱳᱜᱽ ᱨᱮᱱᱟᱜ ᱱᱟᱯᱟᱭ ᱵᱮᱵᱚᱥᱛᱷᱟ ᱢᱮᱱᱟᱜᱼᱟ᱾ ᱟᱨ ᱡᱩᱫᱤ ᱚᱱᱠᱟ ᱡᱟᱦᱟᱱ ᱟᱱᱟᱴ ᱮᱴᱠᱮᱴᱚᱬᱮ ᱨᱮᱯᱮ ᱯᱟᱲᱟᱜ ᱛᱟᱵᱚᱱᱟ, ᱚᱱᱟ ᱞᱟᱹᱜᱤᱫ ᱛᱮ ᱚᱨᱜᱟᱱᱟᱭᱤᱡᱽ ᱠᱚᱢᱤᱴᱤ, ᱟᱛᱟᱝ ᱫᱟᱨᱟᱢ ᱠᱚᱢᱤᱴᱤ ᱢᱮᱱᱟᱜ ᱠᱚᱣᱟ, ᱟᱵᱚ ᱟᱭᱥᱣᱟ ᱨᱮᱱ ᱠᱟᱹᱢᱤᱭᱟᱹ ᱠᱩᱢᱩᱴ ᱠᱚ ᱢᱮᱱᱟᱜ ᱠᱚᱣᱟ, ᱚᱱᱟ ᱠᱚ ᱯᱷᱳᱱ ᱱᱟᱢᱵᱟᱨ ᱮᱢ ᱛᱟᱦᱮᱱᱟ, ᱚᱱᱟ ᱨᱮ ᱯᱮ ᱯᱷᱳᱱ ᱞᱮᱠᱷᱟᱱ ᱜᱮ ᱟᱯᱮ ᱚᱸᱰᱮ ᱠᱷᱚᱱ ᱫᱟᱨᱟᱢ ᱟᱹᱜᱩ ᱯᱮ ᱦᱩᱭᱩᱜ ᱛᱟᱵᱚᱱᱟ᱾